ᱜᱟᱛᱮ ᱠᱚ, ᱟᱹᱰᱤ ᱡᱟᱹᱥᱛᱤ ᱜᱮ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱ ᱛᱟᱵᱚᱱᱟ ᱥᱳᱥᱟᱞ ᱢᱤᱰᱤᱭᱟ ᱨᱮ, ᱡᱟᱦᱟᱸ ᱫᱚ ᱯᱷᱮᱥᱵᱩᱠ, ᱦᱳᱣᱟᱴᱥᱮᱯ, ᱤᱱᱥᱴᱟᱜᱨᱟᱢ, ᱢᱚᱛᱞᱚᱵ ᱦᱟᱨ ᱡᱟᱭᱜᱟ ᱨᱮ, ᱤᱭᱩᱴᱩᱵᱽ ᱨᱮ ᱴᱨᱮᱱᱰᱮᱫ ᱠᱟᱱ ᱛᱟᱵᱚᱱᱟ᱾ ᱚᱱᱟ ᱵᱷᱤᱰᱤᱭᱳ ᱫᱚ ᱠᱟᱱᱟ ᱟᱵᱚᱨᱮᱱ ᱥᱟᱱᱛᱷᱟᱞᱤ ᱥᱚᱵᱥᱮ ᱯᱷᱮᱢᱟᱥ ᱟᱨ ᱥᱴᱟᱨ ᱥᱤᱝᱜᱟᱨ, ᱡᱟᱦᱟᱸ ᱫᱚᱠᱚ ᱢᱮᱛᱟᱭ ᱠᱟᱱ ᱛᱟᱵᱚᱱᱟ ᱢᱚᱧᱡᱩ ᱢᱩᱨᱢᱩ ᱫᱤᱫᱤ᱾ ᱛᱚ ᱠᱚ ᱟᱯᱮ ᱵᱟᱲᱟᱭ ᱫᱟᱲᱮᱭᱟᱜ ᱠᱟᱱᱟ ᱠᱤ ᱦᱚᱞᱟ ᱢᱟᱦᱫᱮᱨ ᱨᱮ ᱫᱩᱢᱠᱟ ᱯᱩᱞᱤᱥ ᱞᱟᱭᱤᱱ ᱨᱮ ᱚᱸᱰᱮ ᱠᱩᱪ, ᱢᱚᱛᱞᱚᱵ 26 ᱡᱟᱱᱩᱣᱟᱨᱤ ᱜᱚᱱᱛᱚᱱᱛᱨᱚ ᱫᱤᱵᱚᱥ ᱛᱟᱦᱮᱸ ᱞᱮᱱᱟ᱾ ᱛᱚ ᱚᱸᱰᱮ ᱜᱮ ᱯᱨᱳᱜᱨᱟᱢ ᱨᱮ ᱥᱟᱯᱤᱴ ᱧᱮᱧᱮᱞ ᱠᱚ ᱪᱟᱞᱟᱣ ᱞᱮᱱᱟ᱾ ᱛᱚ ᱩᱱ ᱜᱷᱟᱹᱲᱤᱡ ᱜᱮ ᱢᱤᱫᱴᱮᱡ ᱵᱷᱤᱰᱤᱭᱳ ᱚᱠᱟ ᱴᱷᱮᱱ ᱠᱚ ᱠᱞᱤᱯ ᱠᱚ ᱩᱴᱷᱟᱹᱣ ᱞᱮᱫ ᱛᱟᱹᱠᱤᱱᱟ ᱠᱤ ᱟᱡ ᱨᱮᱱ ᱵᱚᱭᱯᱷᱨᱮᱱᱰ ᱠᱟᱱᱟᱭ ᱭᱟ ᱯᱷᱤᱨ ᱟᱱᱡᱟᱱ ᱦᱚᱲ ᱠᱟᱱᱟᱭ ᱭᱟ ᱯᱷᱤᱨ ᱚᱠᱚᱭ ᱠᱟᱱᱟ, ᱦᱚᱲ ᱠᱟᱱᱟᱭ ᱥᱮ ᱫᱤᱠᱩ ᱠᱟᱱᱟᱭ, ᱥᱟᱭᱮᱫ ᱯᱷᱳᱴᱳ ᱠᱷᱤᱪᱟᱹᱣ ᱞᱟᱹᱜᱤᱫ ᱩᱱᱤ ᱦᱚᱲᱮ ᱤᱥᱛᱮᱢᱟᱞ ᱠᱮᱫᱮ ᱭᱟ ᱯᱷᱳᱴᱳ ᱠᱷᱤᱪᱟᱹᱣ ᱦᱚᱪᱚᱭ ᱞᱟᱹᱜᱤᱫ ᱩᱱᱤ ᱦᱚᱲᱮ ᱢᱮᱛᱟᱭ ᱠᱟᱱᱟ ᱢᱳᱵᱟᱭᱤᱞ ᱥᱟᱵ ᱛᱤᱧ ᱢᱮ, ᱩᱱᱤ ᱥᱟᱛᱮ ᱢᱮᱱᱟᱭ᱾ ᱞᱮᱠᱤᱱ ᱟᱹᱰᱤ ᱡᱟᱹᱥᱛᱤ ᱜᱟᱱ ᱯᱷᱳᱴᱳ ᱨᱮ ᱚᱞ ᱠᱟᱛᱮ ᱠᱚ ᱵᱷᱟᱭᱨᱟᱞ ᱠᱟᱫᱟ, ᱢᱚᱧᱡᱩ ᱢᱩᱨᱢᱩ ᱠᱟ ᱵᱚᱭᱯᱷᱨᱮᱱᱰ, ᱥᱤᱝᱜᱟᱨ ᱢᱚᱧᱡᱩ ᱢᱩᱨᱢᱩ ᱠᱟ ᱵᱚᱭᱯᱷᱨᱮᱱᱰ, ᱢᱩᱥᱞᱟᱹ ᱥᱮ ᱡᱚᱞᱦᱟ ᱠᱚᱲᱟ, ᱢᱚᱛᱞᱚᱵ ᱟᱭᱢᱟ ᱠᱤᱪᱷᱩ ᱚᱞ ᱠᱟᱛᱮ᱾ ᱛᱚ ᱭᱟᱹᱠᱤᱱ ᱵᱮᱱ ᱟᱹᱭᱠᱟᱹᱣ ᱮᱫᱟ ᱠᱤ ᱡᱚᱵ ᱟᱵᱚᱨᱮᱱ ᱥᱟᱱᱛᱟᱲ ᱤᱱᱰᱟᱥᱴᱨᱤ ᱨᱮ ᱤᱱᱟᱹᱜ ᱥᱚᱢᱟᱡᱽ ᱨᱮᱱᱟᱜ ᱥᱮᱨᱮᱧ ᱮ ᱥᱮᱨᱮᱧ ᱠᱟᱱᱟ, ᱥᱚᱢᱟᱡᱽ ᱵᱟᱫᱞᱟᱣ ᱞᱟᱹᱜᱤᱫ, ᱥᱚᱢᱟᱡᱽ ᱟᱜᱮ ᱵᱟᱲᱦᱟᱣ ᱞᱟᱹᱜᱤᱫ, ᱩᱱᱤ ᱥᱤᱝᱜᱟᱨ ᱟᱜᱟᱨ ᱟᱡ ᱜᱮ ᱟᱭᱟᱜ ᱠᱟᱞᱪᱟᱨ ᱵᱟᱹᱲᱤᱡ ᱮᱫ ᱠᱟᱱ ᱛᱟᱭᱟ, ᱟᱭᱟᱜ ᱱᱤᱭᱚᱢ ᱫᱷᱚᱨᱚᱢ ᱮ ᱵᱟᱹᱲᱤᱡ ᱮᱫ ᱠᱟᱱ ᱛᱟᱭᱟ, ᱛᱚ ᱯᱷᱤᱨ ᱟᱵᱚᱨᱮᱱ ᱫᱮᱥ ᱫᱩᱱᱤᱭᱟᱹ ᱨᱮᱱ ᱡᱚ ᱟᱹᱫᱤᱵᱟᱹᱥᱤ ᱞᱟᱹᱜᱤᱫ ᱥᱮᱨᱮᱧ ᱮ ᱥᱮᱨᱮᱧ ᱟᱠᱟᱫ ᱛᱟᱵᱚᱱ, ᱛᱚ ᱯᱷᱤᱨ ᱚᱱᱟ ᱫᱚ ᱪᱮᱫ ᱦᱩᱭᱩᱜ ᱛᱟᱭᱟ? ᱟᱹᱰᱤ ᱡᱟᱹᱥᱛᱤ ᱜᱟᱱ ᱵᱷᱤᱰᱤᱭᱳ, ᱟᱹᱰᱤ ᱡᱟᱹᱥᱛᱤ ᱜᱟᱱ ᱠᱚᱢᱮᱱᱴ ᱠᱚ ᱦᱤᱡᱩᱜ ᱠᱟᱱᱟ, ᱦᱳᱣᱟᱴᱥᱮᱯ ᱠᱚᱨᱮ ᱢᱮᱥᱮᱡᱽ ᱠᱚ ᱦᱤᱡᱩᱜ ᱠᱟᱱᱟ ᱠᱤ ᱦᱮᱸ, ᱢᱚᱧᱡᱩ ᱫᱤ ᱨᱮᱱ ᱵᱚᱭᱯᱷᱨᱮᱱᱰ ᱠᱟᱱᱟᱭ ᱭᱟ ᱪᱤᱞᱤ ᱠᱟᱱᱟᱭ, ᱤᱧ ᱫᱚ ᱵᱟᱹᱧ ᱵᱟᱲᱟᱭᱟ, ᱤᱧ ᱦᱚᱸ ᱵᱟᱹᱧ ᱵᱟᱲᱟᱭᱟ ᱚᱠᱚᱭ ᱠᱟᱱᱟᱭ ᱵᱟᱝ ᱠᱟᱱᱟᱭ᱾ ᱞᱮᱠᱤᱱ ᱡᱤᱥ ᱛᱟᱨᱟ ᱦᱳᱣᱟᱴᱥᱮᱯ ᱨᱮ ᱵᱷᱟᱭᱨᱟᱞ ᱠᱟᱱ ᱛᱟᱢᱟ ᱥᱳᱥᱟᱞ ᱢᱤᱰᱤᱭᱟ ᱨᱮ, ᱚᱱᱟ ᱦᱤᱥᱟᱹᱵ ᱛᱮ ᱤᱧ ᱞᱟᱹᱭᱮᱫ ᱠᱟᱱᱟ ᱠᱤ ᱡᱚᱵ ᱩᱱᱤ ᱥᱟᱱᱛᱟᱞ ᱥᱚᱢᱟᱡᱽ ᱵᱟᱧᱪᱟᱣ ᱞᱟᱹᱜᱤᱫ ᱥᱮᱨᱮᱧ ᱫᱟᱲᱮᱭᱟᱜ ᱠᱟᱱᱟ ᱢᱚᱡᱽ ᱢᱚᱡᱽ ᱥᱮᱨᱮᱧ, ᱟᱨ ᱩᱱᱤ ᱜᱮ ᱟᱜᱟᱨ ᱱᱤᱝᱠᱟᱹ ᱵᱟᱹᱲᱤᱡ ᱮ ᱠᱟᱹᱢᱤ ᱠᱷᱟᱱ ᱟᱵᱚ ᱥᱟᱱᱛᱟᱞ ᱟᱹᱫᱤᱵᱟᱹᱥᱤ ᱨᱮ ᱪᱮᱫ ᱥᱚᱢᱟᱡᱽ ᱨᱮ ᱪᱮᱫ ᱵᱤᱛᱟᱹᱜᱼᱟ? ᱛᱚ ᱫᱟᱭᱟ ᱢᱮᱱᱟᱜᱼᱟ ᱠᱤ ᱟᱜᱟᱨ ᱩᱱᱤ ᱨᱮᱱ ᱵᱚᱭᱯᱷᱨᱮᱱᱰ ᱠᱟᱱᱟᱭ, ᱫᱤᱠᱩ ᱠᱟᱱᱟᱭ, ᱢᱚᱛᱞᱚᱵ ᱦᱚᱲ ᱠᱟᱱ ᱠᱷᱟᱡ ᱪᱟᱞᱮᱜᱟ, ᱞᱮᱠᱤᱱ ᱫᱤᱠᱩ ᱠᱟᱱ ᱠᱷᱟᱡ ᱛᱚ ᱯᱞᱤᱡᱽ ᱟᱥ ᱢᱮᱱᱟᱜᱼᱟ, ᱱᱤᱛ ᱦᱚᱸ ᱴᱟᱭᱤᱢ ᱢᱮᱱᱟᱜᱼᱟ, ᱤᱱᱟᱹᱜ ᱵᱷᱤᱰᱤᱭᱳ ᱵᱟᱝ ᱵᱷᱟᱭᱨᱟᱞ ᱠᱟᱱᱟ ᱭᱟ ᱯᱷᱤᱨ ᱵᱷᱟᱭᱨᱟᱞᱚᱜ ᱛᱮᱜᱮ ᱛᱟᱦᱮᱱ ᱠᱟᱱᱟ, ᱚᱱᱟ ᱩᱥᱟᱹᱨᱟ ᱥᱴᱚᱯ ᱦᱩᱭᱩᱜᱼᱟ᱾ ᱟᱜᱟᱨ ᱢᱚᱧᱡᱩ ᱫᱤᱫᱤ ᱟᱭᱟᱜ ᱥᱟᱢᱱᱮ ᱠᱷᱚᱱᱮ ᱞᱟᱹᱭ ᱥᱚᱫᱚᱨᱮᱫ ᱠᱟᱱᱟ ᱱᱩᱭ ᱤᱧ ᱨᱮᱱ ᱵᱚᱭᱯᱷᱨᱮᱱᱰ ᱵᱟᱝ ᱠᱟᱱᱟ, ᱚᱠᱚᱭ ᱠᱟᱱᱟ ᱱᱩᱭ ᱠᱟᱱᱟ, ᱢᱚᱛᱞᱚᱵ ᱡᱚ ᱵᱷᱤ ᱟᱭᱟᱜ ᱤᱪᱪᱷᱟ ᱠᱟᱱᱟ ᱚᱱᱟᱭ ᱞᱟᱹᱭ ᱫᱟᱲᱮᱭᱟᱜ ᱠᱟᱱᱟ᱾ ᱞᱮᱠᱤᱱ ᱱᱤᱛᱚᱜ ᱫᱚ ᱦᱚᱲ ᱫᱚᱠᱚ ᱵᱩᱡᱷᱟᱹᱣ ᱮᱫᱟ ᱠᱤ ᱵᱚᱭᱯᱷᱨᱮᱱᱰ ᱠᱟᱱ ᱛᱟᱭᱟ᱾ ᱤᱧ ᱦᱚᱸ ᱟᱹᱰᱤ ᱟᱯᱥᱳᱥ ᱤᱧ ᱵᱩᱡᱷᱟᱹᱣ ᱮᱫᱟ ᱠᱤ ᱭᱟᱨ ᱥᱟᱱᱛᱟᱞ ᱥᱚᱢᱟᱡᱽ ᱵᱟᱧᱪᱟᱣ ᱵᱟᱞᱟ ᱥᱤᱝᱜᱟᱨ ᱤᱱ ᱢᱟᱨᱟᱝ ᱵᱷᱩᱞ ᱪᱮᱫᱟᱜ ᱠᱟᱹᱢᱤ ᱫᱟᱲᱮᱭᱟᱜᱼᱟ, ᱥᱮ ᱵᱟᱝ? ᱛᱚ ᱵᱟᱹᱠᱤ ᱪᱮᱫ ᱟᱨᱦᱚᱸ ᱱᱤᱛᱚᱜ ᱟᱡ ᱚᱱᱠᱟᱭ ᱠᱟᱹᱢᱤᱭᱮᱫ ᱠᱟᱱ ᱠᱷᱟᱡ ᱛᱚ ᱩᱱᱤᱭᱟᱜ ᱥᱮᱨᱮᱧ ᱚᱠᱚᱭ ᱠᱩᱥᱤᱭᱟᱛᱟᱭᱟ, ᱩᱱᱤ ᱦᱚᱲ ᱚᱠᱚᱭ ᱠᱩᱥᱤᱭᱟᱭᱟ, ᱚᱠᱚᱭ ᱵᱟᱠᱚ ᱯᱚᱥᱚᱱᱫᱮᱭᱟ᱾ ᱱᱤᱛᱚᱜ ᱩᱱᱤ ᱠᱚ ᱰᱤᱥᱞᱟᱭᱤᱠ ᱮᱭᱟ, ᱡᱮᱠᱚ ᱞᱟᱭᱤᱠ ᱮ ᱛᱟᱦᱮᱸ ᱩᱱᱤ ᱠᱚ ᱰᱤᱥᱞᱟᱭᱤᱠ ᱮᱭᱟ᱾ ᱪᱮᱫᱟᱜ ᱥᱮ ᱡᱚᱵ ᱥᱚᱢᱟᱡᱽ ᱵᱟᱧᱪᱟᱣ ᱞᱟᱹᱜᱤᱫ ᱟᱢ ᱩᱱᱟᱹᱜ ᱠᱩᱨᱩᱢᱩᱴᱩ ᱠᱟᱛᱮᱢ ᱥᱮᱨᱮᱧ ᱫᱟᱲᱮᱭᱟᱜ ᱠᱟᱱᱟ, ᱟᱢᱟᱜ ᱥᱮᱨᱮᱧ ᱨᱮ ᱯᱟᱵᱽᱞᱤᱠ ᱟᱹᱰᱤ ᱡᱟᱹᱥᱛᱤ ᱠᱚ ᱫᱤᱣᱟᱱᱟ ᱟᱠᱟᱱᱟ ᱟᱨ ᱟᱢᱜᱮ ᱱᱚᱝᱠᱟᱢ ᱠᱟᱹᱢᱤ ᱠᱷᱟᱡ ᱛᱚ ᱯᱷᱤᱨ ᱚᱠᱚᱭ ᱦᱚᱸ ᱵᱟᱠᱚ ᱠᱩᱥᱤᱭᱟᱢᱟ ᱟᱢ ᱫᱚ, ᱴᱷᱤᱠ ᱜᱮᱭᱟ? ᱛᱚ ᱟᱯᱮ ᱱᱤᱭᱟᱹ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱫᱮᱞᱟ ᱥᱮ ᱵᱷᱤᱰᱤᱭᱳ ᱠᱚ ᱧᱮᱞ ᱯᱮ, ᱪᱮᱫ ᱠᱚ ᱨᱚᱲ ᱠᱟᱫᱟ, ᱪᱮᱫ ᱠᱚ ᱢᱮᱱᱟᱜᱼᱟ ᱟᱨ ᱪᱮᱫ ᱠᱚ ᱯᱷᱳᱴᱳ ᱠᱚ ᱫᱮᱞᱟ ᱧᱮᱞ ᱯᱮ, ᱳᱠᱮ? ᱛᱟᱡᱽ ᱢᱚᱦᱚᱞ ᱦᱩᱛᱟ ᱡᱚᱱᱚᱢ ᱡᱚᱱᱚᱢ᱾ ᱥᱚᱢᱟᱡᱽ ᱢᱚᱦᱚᱨ ᱢᱮᱴᱟ ᱡᱚᱱᱚᱢ᱾